ᱜᱮ ᱛᱷᱟᱱᱟ ᱨᱮ ᱡᱮᱢᱚᱱ ᱠᱚ ᱛᱟᱦᱮᱱᱟ ᱳᱥᱤ, ᱵᱞᱚᱠ ᱨᱮᱠᱚ ᱛᱟᱦᱮᱱᱟ ᱵᱤᱰᱤᱳ᱾ ᱠᱟᱥᱤᱯᱩᱨ ᱢᱩᱞᱩᱠ ᱨᱮᱱ ᱥᱟᱱᱛᱟᱲ ᱥᱟᱶᱛᱟ ᱨᱮᱱᱟᱜ ᱮᱰᱢᱤᱱᱤᱥᱴᱨᱮᱥᱚᱱ ᱟᱨ ᱵᱤᱪᱟᱨ ᱵᱤᱵᱷᱟᱜᱽ ᱵᱟᱱᱟᱨ ᱨᱮᱱᱟᱜ ᱜᱮ ᱟᱵᱚᱣᱟᱜ ᱥᱟᱱᱛᱟᱲ ᱥᱟᱶᱛᱟ ᱨᱮᱱᱟᱜ ᱜᱚ ᱵᱷᱟᱹᱨᱤ ᱵᱚᱱ ᱜᱚᱜ ᱟᱭ ᱠᱟᱱᱟ ᱢᱟᱱᱚᱛᱟᱱ ᱨᱚᱵᱤᱱᱟᱛᱷ ᱴᱩᱰᱩ ᱜᱚᱢᱠᱮ᱾ ᱢᱩᱞᱩᱠ ᱯᱟᱨᱜᱟᱱᱟᱣᱟᱜ ᱠᱟᱹᱢᱤ ᱦᱚᱨᱟ ᱨᱮ ᱥᱟᱨᱟ ᱜᱷᱟᱹᱲᱤᱡ ᱜᱮ ᱜᱚᱲᱚ ᱨᱮ ᱛᱟᱦᱮᱱᱟ᱾ ᱯᱟᱨᱜᱟᱱᱟ ᱵᱟᱭ ᱛᱟᱦᱮᱱ ᱨᱮ ᱡᱚᱜᱚ ᱯᱟᱨᱜᱟᱱᱟ ᱠᱟᱹᱢᱤ ᱠᱚᱫᱚᱭ ᱛᱚᱨᱟᱣ ᱤᱫᱤ ᱛᱟᱵᱚᱱᱟ᱾ ᱢᱟᱱᱚᱛᱟᱱ ᱜᱳᱯᱤᱱᱟᱛᱷ ᱢᱟᱱᱰᱤ ᱜᱚᱢᱠᱮ, ᱡᱚᱜᱚ ᱯᱟᱨᱜᱟᱱᱟ, ᱱᱩᱭ ᱜᱮ ᱵᱚᱱ ᱫᱟᱲᱮ ᱫᱟᱲᱮᱭᱟᱜᱼᱟ᱾ ᱥᱟᱶᱛᱟ ᱨᱮᱭᱟᱜ ᱵᱩᱜᱤ ᱵᱟᱹᱲᱤᱡ ᱠᱟᱹᱢᱤ ᱛᱚᱨᱟᱣ ᱤᱫᱤᱭᱟᱭ, ᱟᱵᱚᱭ ᱯᱟᱨᱚᱢ ᱤᱫᱤ ᱵᱚᱱᱟ᱾ ᱵᱩᱜᱤ ᱵᱟᱹᱲᱤᱡ ᱵᱚᱱ ᱯᱚᱨᱚᱠ ᱛᱟᱵᱚᱱᱟ᱾ ᱩᱱᱤ ᱯᱚᱨᱚᱠᱟᱱᱤᱡ ᱯᱟᱨᱟᱱᱤᱠ ᱵᱟᱵᱟ ᱜᱮ, ᱢᱟᱱᱚᱛᱟᱱ ᱥᱩᱫᱷᱤᱨ ᱢᱩᱨᱢᱩ ᱜᱚᱢᱠᱮ ᱜᱮ ᱟᱵᱚ ᱯᱟᱨᱟᱱᱤᱠ ᱵᱟᱵᱟ ᱞᱮᱠᱟᱛᱮ ᱵᱚᱱ ᱫᱟᱲᱮᱭᱟᱭ ᱠᱟᱱᱟ᱾ ᱯᱟᱨᱟᱱᱤᱠ ᱵᱟᱵᱟᱣᱟᱜ ᱠᱟᱹᱢᱤ ᱨᱮ ᱜᱚᱲᱚᱭ ᱮᱢᱟ᱾ ᱯᱟᱨᱟᱱᱤᱠ ᱵᱟᱵᱟ ᱵᱟᱭ ᱛᱟᱦᱮᱱ ᱨᱮ ᱡᱚᱜᱚ ᱯᱟᱨᱟᱱᱤᱠ ᱵᱟᱵᱟ ᱜᱮ ᱚᱱᱟ ᱠᱟᱹᱢᱤ ᱛᱚᱨᱟᱣ ᱤᱫᱤ ᱛᱟᱵᱚᱱ ᱠᱟᱱᱟ᱾ ᱢᱟᱱᱚᱛᱟᱱ ᱯᱷᱚᱱᱤᱞᱟᱞ ᱢᱩᱨᱢᱩ ᱜᱚᱢᱠᱮ ᱚᱱᱟ ᱡᱚᱜᱚ ᱯᱟᱨᱟᱱᱤᱠ ᱯᱚᱫ ᱵᱚᱱ ᱪᱟᱞᱟᱭ ᱠᱟᱱᱟ ᱟᱨ ᱵᱚᱱ ᱫᱟᱲᱮᱭᱟᱭ ᱠᱟᱱᱟ᱾ ᱥᱟᱱᱛᱟᱲ ᱥᱟᱶᱛᱟ ᱨᱮ ᱦᱟᱠ ᱨᱮ ᱰᱟᱠ ᱨᱮ ᱢᱚᱴᱟ ᱴᱷᱮᱸᱜᱟ ᱜᱚᱰᱮᱛ ᱨᱮᱱᱟᱜ ᱠᱟᱛᱷᱟ ᱢᱮᱱᱟᱜ ᱛᱟᱵᱚᱱᱟ᱾ ᱴᱷᱤᱠ ᱚᱱᱠᱟ ᱜᱮ ᱱᱚᱣᱟ ᱠᱟᱥᱤᱯᱩᱨ ᱢᱩᱞᱩᱠ ᱨᱮᱱ ᱥᱟᱱᱟᱢ ᱥᱟᱱᱛᱟᱲ ᱦᱚᱯᱚᱱ ᱠᱚ, ᱢᱟᱹᱡᱷᱤ ᱵᱟᱵᱟ ᱠᱚ, ᱢᱟᱹᱡᱷᱤ ᱵᱟᱵᱟ ᱨᱮᱱ ᱥᱟᱯᱟᱵ ᱛᱮᱠᱚ, ᱥᱟᱶᱛᱮ ᱯᱤᱲ ᱨᱮᱱ ᱯᱤᱲ ᱯᱟᱨᱜᱟᱱᱟ ᱵᱟᱵᱟ, ᱩᱱᱤ ᱨᱮᱱ ᱥᱟᱯᱟᱵ ᱛᱮᱠᱚ, ᱡᱟᱦᱟᱸᱭᱟᱜ ᱦᱚᱦᱚ ᱛᱮ ᱟᱵᱚ ᱵᱚᱱ ᱧᱤᱨ ᱥᱩᱨᱩᱜᱼᱟ, ᱥᱮ ᱡᱟᱦᱟᱸᱭ ᱦᱚᱦᱚ ᱥᱩᱨ ᱵᱚᱱᱟ, ᱩᱱᱤ ᱜᱚᱰᱮᱛ ᱵᱟᱵᱟ, ᱠᱟᱥᱤᱯᱩᱨ ᱢᱩᱞᱩᱠ ᱨᱮᱱ ᱜᱚᱰᱮᱛ ᱵᱟᱵᱟ ᱞᱮᱠᱟᱛᱮ ᱟᱵᱚ ᱵᱚᱱ ᱜᱚᱜ ᱵᱷᱟᱹᱨᱤ ᱵᱚᱱ ᱞᱟᱫᱮᱭᱟᱭ ᱠᱟᱱᱟ, ᱥᱮ ᱫᱟᱲᱮᱭᱟᱭ ᱠᱟᱱᱟ ᱢᱟᱱᱚᱛᱟᱱ ᱯᱨᱚᱵᱷᱟᱠᱚᱨ ᱴᱩᱰᱩ ᱜᱚᱢᱠᱮ᱾ ᱢᱮᱱᱠᱷᱟᱱ ᱠᱟᱥᱤᱯᱩᱨ ᱢᱩᱞᱩᱠ ᱨᱮᱱ ᱥᱟᱱᱟᱢ ᱥᱟᱶᱛᱟ ᱫᱚᱨᱚᱫᱤᱭᱟᱹ ᱥᱟᱱᱛᱟᱲ ᱦᱚᱯᱚᱱ ᱵᱚᱭᱦᱟ ᱢᱤᱥᱤ ᱠᱚ ᱵᱟᱵᱟ ᱠᱚ ᱱᱮᱦᱚᱨ ᱦᱩᱭᱩᱜ ᱠᱟᱱᱟ, ᱟᱵᱚᱣᱟᱜ ᱥᱟᱶᱛᱟ ᱡᱩᱫᱤ ᱡᱟᱦᱟᱸ ᱠᱟᱥᱤᱯᱩᱨ ᱦᱮᱰᱢᱮᱱ ᱦᱩᱭᱱᱟ, ᱛᱤᱦᱤᱧ ᱟᱵᱚᱞᱮ ᱱᱚᱣᱟ ᱢᱟᱨᱟᱝ ᱠᱟᱥᱤᱯᱩᱨ ᱢᱩᱞᱩᱠ ᱯᱟᱨᱜᱟᱱᱟ ᱤᱧᱤᱧ ᱛᱟᱦᱮᱸ ᱞᱮᱱᱟ᱾ ᱛᱤᱦᱤᱧ ᱚᱱᱟ ᱢᱩᱞᱩᱠ ᱯᱟᱨᱜᱟᱱᱟ ᱦᱩᱫᱟᱹ ᱠᱷᱚᱱ ᱨᱮ ᱛᱟᱦᱮᱸᱭᱮᱱᱟᱭ ᱟᱵᱚᱨᱮᱱ ᱨᱚᱵᱤᱱᱟᱛᱷ ᱴᱩᱰᱩ᱾ ᱚᱱᱟ ᱦᱚᱛᱮᱡ ᱛᱮ ᱛᱮᱦᱮᱧ ᱤᱧ ᱢᱩᱞᱩᱠ ᱯᱟᱦᱴᱟ ᱥᱮᱫ ᱠᱷᱚᱱ ᱤᱧᱟᱹᱜ ᱡᱟᱦᱟᱸ ᱵᱷᱟᱹᱨᱭᱟᱹ ᱢᱚᱨᱟᱞ ᱦᱚᱸ ᱩᱱᱤᱭᱟᱜ ᱛᱟᱨᱮ ᱨᱮ ᱞᱟᱫᱮ ᱜᱚᱫ ᱠᱟᱜ ᱠᱟᱱᱟ᱾ ᱟᱨ ᱢᱤᱫᱴᱟᱝ ᱯᱷᱟᱭᱤᱞ ᱮᱢ ᱠᱟᱛᱮ ᱤᱧ ᱥᱤᱨᱯᱟᱹᱧ ᱮᱢᱟᱭ ᱠᱟᱱᱟ, ᱡᱟᱛᱮ ᱠᱚᱨᱮ ᱱᱚᱣᱟ ᱠᱟᱹᱢᱤ ᱦᱚᱨᱟ ᱪᱮᱫ ᱞᱮᱠᱟ ᱢᱤᱫᱴᱮᱱ ᱫᱷᱟᱯ ᱫᱷᱟᱯ ᱥᱤᱲᱤ ᱛᱮ ᱨᱟᱠᱟᱵ ᱪᱟᱞᱟᱣ ᱠᱟᱱᱟ᱾ ᱤᱧ ᱟᱥᱚᱜ ᱟᱹᱧ, ᱜᱚᱲᱚ ᱨᱮ ᱢᱤᱱᱟᱹᱧᱟ, ᱱᱚᱣᱟ ᱥᱤᱲᱤ ᱡᱮᱢᱚᱱ ᱪᱮᱛᱟᱱ ᱫᱷᱟᱯ ᱫᱷᱟᱹᱵᱤᱡ ᱵᱚᱱ ᱥᱮᱱ ᱫᱟᱲᱮᱭᱟᱜᱼᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟᱜᱮ ᱤᱧ ᱠᱟᱥᱤᱯᱩᱨ ᱢᱩᱞᱩᱠ ᱯᱟᱦᱴᱟ ᱠᱷᱚᱱ ᱥᱟᱭ ᱥᱟᱭ ᱥᱟᱨᱦᱟᱣ ᱮᱢ ᱠᱟᱛᱮ ᱥᱤᱨᱯᱟᱹᱧ ᱪᱟᱯᱟᱞᱟᱭ ᱠᱟᱱᱟ᱾ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱠᱟᱥᱤᱯᱩᱨ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱠᱟᱥᱤᱯᱩᱨ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱚᱱᱟ ᱦᱮᱱᱰᱢᱮᱞ ᱨᱮ ᱡᱟᱦᱟᱸ ᱠᱟᱹᱢᱤ ᱦᱚᱨᱟ ᱦᱩᱭᱱᱟ, ᱚᱱᱟ ᱠᱟᱹᱢᱤ ᱦᱚᱨᱟ ᱨᱮ ᱱᱚᱜᱼᱚᱭ ᱡᱮ ᱪᱷᱟᱹᱴᱭᱟᱹᱨ ᱵᱟᱪᱷᱟᱣ ᱦᱩᱭᱱᱟ ᱠᱟᱥᱤᱯᱩᱨ ᱢᱩᱞᱩᱠ ᱞᱮᱠᱟᱛᱮ, ᱚᱱᱟ ᱢᱩᱞᱩᱠ ᱥᱮᱱ ᱠᱷᱚᱱ ᱥᱟᱱᱟᱢ ᱱᱚᱰᱮ ᱢᱟᱹᱡᱷᱤᱨᱟᱢᱩᱲᱟ ᱥᱠᱩᱞ ᱰᱟᱹᱦᱤ ᱨᱮ ᱦᱮᱡ ᱥᱮᱴᱮᱨ ᱟᱠᱟᱱ ᱥᱟᱱᱟᱢ ᱜᱮ ᱤᱧᱟᱹᱜ ᱢᱟᱨᱟᱝ ᱠᱚᱫᱚ ᱤᱧᱟᱹᱜ ᱢᱟᱱᱚᱛ ᱡᱚᱦᱟᱨ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱥᱤᱯᱩᱨ ᱢᱩᱞᱩᱠ ᱱᱚᱣᱟ ᱦᱮᱱᱰᱢᱮᱞ ᱨᱮ ᱟᱹᱰᱤ ᱟᱭᱢᱟ ᱥᱟᱶᱛᱮ ᱢᱟᱹᱡᱷᱤ ᱯᱟᱨᱜᱟᱱᱟ ᱥᱟᱶᱛᱮ ᱠᱚ ᱥᱮᱴᱮᱨ ᱞᱮᱱᱟ᱾ ᱱᱚᱰᱮ ᱢᱩᱞᱚᱛᱚ ᱡᱟᱦᱟᱸ ᱛᱟᱦᱮᱸ ᱠᱟᱱᱟ ᱡᱮ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱟᱹᱨᱩ ᱯᱷᱮᱨᱟᱣ, ᱟᱹᱨᱩ ᱯᱷᱮᱨᱟᱣ ᱞᱮᱠᱟ ᱛᱮᱜᱮ ᱱᱟᱣᱟ ᱠᱚ ᱟᱹᱨᱩ ᱯᱷᱮᱨᱟᱣ ᱦᱩᱭᱱᱟ᱾ ᱱᱚᱣᱟ ᱟᱹᱨᱩ ᱯᱷᱮᱨᱟᱣ ᱱᱟᱣᱟ ᱯᱟᱨᱜᱟᱱᱟ ᱠᱚ ᱥᱟᱯᱲᱟᱣ ᱟᱨ ᱱᱚᱣᱟ ᱜᱟᱞᱢᱟᱨᱟᱣ ᱥᱮ ᱱᱚᱰᱮᱱᱟᱜ ᱜᱟᱞᱚᱪ ᱱᱚᱣᱟ ᱠᱚ ᱥᱤᱫᱽᱫᱷᱟᱱᱛᱚ ᱦᱟᱛᱟᱣ ᱦᱩᱭᱱᱟ᱾ ᱡᱮᱦᱮᱛᱩ ᱥᱟᱱᱛᱟᱲ ᱟᱹᱫᱤᱵᱟᱹᱥᱤ ᱞᱟᱹᱭᱛᱮ ᱢᱟᱹᱡᱷᱤ ᱯᱟᱨᱜᱟᱱᱟ ᱢᱚᱦᱚᱞ ᱫᱚ ᱢᱩᱞᱚᱛᱚ ᱥᱟᱱᱛᱟᱲ ᱠᱚᱣᱟᱜ ᱥᱟᱶᱛᱟ ᱞᱟᱹᱭᱛᱮ ᱠᱟᱹᱢᱤ ᱦᱚᱨᱟ ᱫᱚᱭ ᱥᱟᱵ ᱟᱠᱟᱫᱟ᱾ ᱮᱱᱛᱮ ᱨᱮᱦᱚᱸ ᱟᱹᱫᱤᱵᱟᱹᱥᱤ ᱠᱚ ᱟᱵᱚ ᱱᱚᱰᱮ ᱱᱤᱛᱚᱜ ᱡᱮᱢᱚᱱ ᱥᱟᱱᱛᱟᱲᱤ ᱛᱮ ᱚᱞ ᱯᱟᱲᱦᱟᱣ ᱫᱟᱨᱟᱭ ᱠᱟᱱ 2025 ᱫᱟᱨᱟᱭ ᱠᱟᱱ ᱛᱟᱵᱚᱱᱟ ᱚᱞᱪᱤᱠᱤ ᱢᱤᱥᱚᱱ ᱨᱮᱭᱟᱜ 100 ᱥᱮᱨᱢᱟ᱾ ᱚᱱᱟ ᱞᱟᱹᱜᱤᱫ ᱛᱮ ᱱᱚᱰᱮ ᱥᱟᱱᱛᱟᱲᱤ ᱛᱮ ᱚᱞ ᱯᱟᱲᱦᱟᱣ ᱪᱮᱫ ᱞᱮᱠᱟ ᱠᱟᱛᱮ ᱥᱟᱭᱠᱟᱲᱟ ᱟᱵᱚ ᱥᱟᱱᱟᱢ ᱟᱹᱛᱩ ᱨᱮ ᱚᱱᱟ ᱥᱟᱶᱛᱮ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨᱤ, ᱛᱮᱦᱮᱧ ᱡᱟᱦᱟᱸ ᱛᱮ ᱮᱱᱮᱡ ᱦᱚᱪᱚ ᱠᱟᱱᱟ ᱵᱚᱱ, ᱱᱚᱣᱟ ᱞᱟᱹᱭ ᱛᱮ ᱠᱟᱡᱟᱠ ᱥᱟᱺᱦᱤᱡ ᱥᱟᱶᱛᱮ ᱮᱴᱟᱜ ᱠᱚ ᱟᱹᱫᱤᱵᱟᱹᱥᱤ ᱥᱚᱝᱜᱚᱴᱷᱚᱱ ᱟᱛᱮ ᱢᱮᱥᱟ ᱢᱤᱫ ᱠᱟᱛᱮ ᱛᱤ ᱛᱤ ᱥᱟᱯᱟᱵ ᱠᱟᱛᱮ ᱞᱟᱹᱲᱦᱟᱹᱭ ᱨᱮᱭ ᱟᱬᱜᱚᱱᱟ, ᱱᱚᱣᱟ ᱠᱚ ᱱᱚᱰᱮ ᱜᱟᱞᱢᱟᱨᱟᱣ᱾ ᱟᱪᱪᱷᱟ, ᱟᱨ ᱢᱤᱫᱴᱮᱱ ᱱᱚᱰᱮ ᱟᱹᱰᱤ ᱡᱳᱨ ᱧᱮᱞᱚᱜᱚᱜ ᱠᱟᱱᱟ, ᱵᱤᱥᱮᱥ ᱠᱚᱨᱮ ᱠᱟᱥᱤᱯᱩᱨ ᱮᱨᱤᱭᱟ ᱨᱮ, ᱚᱱᱟ ᱫᱚ ᱦᱩᱭᱩᱜ ᱠᱟᱱᱟ ᱡᱮ ᱟᱹᱫᱤᱵᱟᱹᱥᱤ ᱦᱚᱲ ᱠᱚᱣᱟᱜ ᱚᱛ ᱦᱟᱥᱟ ᱮᱴᱟᱜ ᱫᱤᱠᱩ ᱦᱚᱯᱚᱱᱟᱜ ᱧᱩᱛᱩᱢ ᱨᱮ ᱨᱟᱠᱟᱵ ᱠᱟᱱᱟ᱾ ᱱᱚᱣᱟ ᱤᱫᱤ ᱠᱟᱛᱮ? ᱵᱟᱝ, ᱟᱫᱚ ᱱᱚᱣᱟ ᱞᱟᱹᱜᱤᱫ ᱛᱮ ᱦᱟᱸᱜ ᱢᱚᱴᱟᱢᱩᱴᱤ ᱟᱭᱢᱟ ᱫᱷᱟᱣ ᱰᱮᱯᱩᱴᱮᱥᱚᱱ ᱮᱢ ᱦᱩᱭ ᱟᱠᱟᱱᱟ, ᱮᱵᱚᱝ ᱚᱱᱟ ᱥᱟᱶᱛᱮ ᱵᱤᱥᱮᱥ ᱠᱚᱨᱮ ᱱᱚᱣᱟ ᱟᱹᱫᱤᱵᱟᱹᱥᱤ ᱠᱚᱞᱭᱟᱱ ᱥᱚᱢᱤᱛᱤ ᱟᱹᱭᱩᱨ ᱛᱮ ᱢᱟᱹᱡᱷᱤ ᱯᱟᱨᱜᱟᱱᱟ ᱢᱚᱦᱚᱞ ᱥᱟᱶᱛᱮ ᱢᱟᱹᱡᱷᱤ ᱥᱟᱶᱛᱮ ᱜᱚᱲᱚ ᱥᱚᱯᱚᱦᱚᱫ ᱛᱮ ᱯᱨᱚᱥᱟᱥᱚᱱᱤᱠ ᱞᱮᱵᱮᱞ ᱨᱮ ᱱᱚᱣᱟ ᱨᱮᱱᱟᱜ ᱰᱮᱯᱩᱴᱮᱥᱚᱱ ᱥᱮ ᱫᱟᱹᱵᱤ ᱥᱟᱠᱟᱢ ᱥᱮᱴᱮᱨ ᱟᱠᱟᱱᱟ, ᱮᱵᱚᱝ ᱯᱨᱚᱥᱟᱥᱚᱱ ᱴᱷᱮᱱ ᱦᱚᱸ ᱱᱚᱣᱟ ᱟᱵᱚ ᱟᱥᱥᱟᱥ ᱠᱚ ᱮᱢ ᱟᱠᱟᱱᱟ ᱡᱮ ᱡᱟᱦᱟᱸ ᱠᱚ ᱥᱟᱶᱛᱮ ᱫᱟᱨᱟᱭ ᱠᱟᱱ ᱫᱤᱱ ᱨᱮ ᱟᱞᱚ ᱤᱥᱩᱜ ᱢᱟ, ᱱᱚᱣᱟ ᱨᱮᱱᱟᱜ ᱟᱠᱚ ᱥᱚᱛᱚᱨᱠᱚ ᱠᱚ ᱛᱟᱦᱮᱱᱟ, ᱱᱚᱣᱟ ᱟᱥᱥᱟᱥ ᱠᱚ ᱮᱢ ᱟᱠᱟᱱᱟ᱾ ᱮᱵᱚᱝ ᱱᱚᱣᱟ ᱡᱩᱫᱤ ᱵᱟᱝ ᱦᱩᱭᱩᱜᱼᱟ, ᱮᱱᱛᱮ ᱨᱮᱦᱚᱸ ᱫᱟᱨᱟᱭ ᱠᱟᱱ ᱫᱤᱱ ᱨᱮ ᱥᱟᱱᱟᱢ ᱠᱚ ᱜᱚᱱᱚ ᱥᱚᱝᱜᱚᱴᱷᱚᱱ ᱢᱤᱫ ᱥᱟᱶᱛᱮ ᱢᱮᱥᱟ ᱠᱟᱛᱮ ᱫᱟᱨᱟᱭ ᱠᱟᱱ ᱫᱤᱱ ᱨᱮ ᱟᱹᱰᱤ ᱟᱹᱰᱤ ᱥᱟᱨᱦᱟᱣ, ᱡᱚᱦᱟᱨ ᱜᱮ᱾